ᱨᱮᱱᱟᱜ ᱟᱡᱨᱮᱱ ᱪᱮᱞᱟ ᱠᱚᱭ ᱦᱚᱦᱚᱣᱟᱫ ᱠᱚᱣᱟ ᱟᱨ ᱵᱟᱨ ᱵᱟᱨ ᱦᱚᱲ ᱠᱟᱛᱮ ᱮ ᱪᱚᱲᱦᱟ ᱠᱮᱫ ᱠᱚᱣᱟ᱾ ᱟᱨ ᱚᱸᱰᱮ ᱢᱤᱫᱴᱮᱡ ᱦᱩᱠᱩᱢ ᱠᱚ ᱠᱟᱱᱟ, ᱚᱸᱰᱮ ᱢᱤᱫᱴᱮᱡ ᱚᱫᱷᱤᱠᱟᱨ ᱮ ᱮᱢᱟᱣᱟᱠᱚ ᱠᱟᱱᱟ᱾ ᱫᱮᱞᱟ ᱚᱱᱟ ᱵᱟᱵᱚᱛ ᱨᱮᱵᱚᱱ ᱵᱟᱰᱟᱭᱟ᱾ ᱫᱤᱥᱚᱢ ᱨᱮᱭᱟᱜ ᱦᱟᱱᱟ ᱴᱚᱴᱷᱟ, ᱱᱚᱣᱟ ᱴᱚᱴᱷᱟ ᱟᱨ ᱥᱟᱺᱜᱤᱧ ᱥᱟᱺᱜᱤᱧ ᱡᱟᱭᱜᱟ ᱛᱮ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱮ ᱠᱩᱞ ᱠᱮᱫ ᱠᱚᱣᱟ᱾ ᱡᱮᱢᱚᱱ ᱪᱮᱫᱟᱜ ᱱᱚᱣᱟ ᱫᱚ, ᱡᱮᱢᱚᱱ ᱚᱠᱚᱭ ᱤᱥᱚᱨᱟᱜ ᱠᱟᱛᱷᱟ ᱵᱟᱠᱚ ᱵᱟᱰᱟᱭ ᱠᱟᱜ, ᱵᱟᱧᱪᱟᱣ ᱨᱮᱭᱟᱜ ᱠᱟᱛᱷᱟ ᱚᱠᱚᱭ ᱵᱟᱠᱚ ᱵᱟᱰᱟᱭ ᱠᱟᱜ, ᱩᱱᱠᱩ ᱠᱚ ᱵᱟᱰᱟᱭ, ᱩᱱᱠᱩ ᱠᱚ ᱟᱸᱡᱚᱢ᱾ ᱩᱱᱠᱩ ᱫᱚ ᱟᱞᱟᱜ ᱵᱟᱠᱟᱜ ᱠᱚ ᱨᱚᱲ ᱫᱟ, ᱩᱱᱠᱩ ᱫᱚ ᱧᱤᱫᱟᱹ ᱧᱩᱛ ᱠᱚ ᱫᱟᱬᱟᱱ ᱠᱟᱱᱟ, ᱩᱱᱠᱩ ᱫᱚ ᱦᱟᱱᱛᱮ ᱱᱟᱛᱮ ᱠᱚ ᱵᱷᱟᱴᱠᱟᱣ ᱵᱟᱲᱟᱭ ᱠᱟᱱᱟ, ᱩᱱᱠᱩ ᱫᱚ ᱢᱤᱢᱤᱫ ᱠᱟᱛᱷᱟ ᱢᱚᱡᱟᱜ ᱵᱟᱠᱚ ᱵᱩᱡᱽ ᱫᱟᱲᱮᱭᱟᱜᱼᱟ, ᱟᱹᱣᱞᱟᱹ ᱵᱟᱹᱥᱩᱣᱟᱹ ᱟᱹᱣᱲᱤ ᱜᱮ ᱦᱟᱱᱛᱮ ᱱᱟᱛᱮ ᱠᱚ ᱫᱟᱬᱟᱱᱟ᱾ ᱢᱮᱛᱟᱜ ᱢᱮ ᱵᱟᱹᱲᱤᱡ ᱡᱤᱣᱮ ᱥᱟᱵ ᱠᱟᱫᱮᱭᱟ᱾ ᱟᱯᱮ ᱡᱚᱛᱚ ᱠᱚ ᱡᱤᱥᱩ ᱢᱟᱨᱟᱝ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱪᱮᱫᱟ ᱡᱮ ᱠᱤ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱛᱤᱱᱨᱮ ᱵᱟᱨ ᱵᱟᱨ ᱦᱚᱲ ᱠᱟᱛᱮ ᱡᱚᱲᱦᱟ ᱠᱮᱫ ᱠᱚᱣᱟᱭ ᱟᱨ ᱢᱮᱛᱟᱜ ᱠᱚᱣᱟᱭ, "ᱫᱩ ᱟᱯᱮ ᱡᱚᱛᱚ ᱪᱟᱞᱟᱜ ᱯᱮ ᱟᱨ ᱥᱟᱺᱜᱤᱧ ᱥᱟᱺᱜᱤᱧ ᱫᱤᱥᱚᱢ ᱛᱮ ᱪᱟᱞᱟᱜ ᱯᱮ ᱟᱨ ᱤᱥᱚᱨᱟᱜ ᱠᱟᱛᱷᱟ ᱞᱟᱹᱭ ᱦᱟᱹᱴᱤᱧ ᱯᱮ᱾" ᱛᱚᱵᱮ ᱚᱸᱰᱮ ᱡᱚᱛᱚ ᱦᱚᱲ ᱡᱚᱲᱦᱟ ᱡᱚᱲᱦᱟ ᱠᱮᱫ ᱠᱚᱣᱟᱭ ᱟᱨ ᱩᱱᱠᱩ ᱢᱤᱫᱴᱮᱡ ᱦᱩᱠᱩᱢ ᱠᱚ ᱠᱟᱱᱟ ᱡᱮ ᱠᱤ ᱩᱱᱠᱩ ᱤᱥᱚᱨᱟᱜ ᱠᱟᱛᱷᱟ ᱡᱮᱢᱚᱱ ᱠᱚ ᱯᱟᱥᱱᱟᱣ᱾ ᱟᱨ ᱪᱮᱫ ᱞᱮᱠᱟ ᱠᱟᱛᱮ ᱤᱥᱚᱨ ᱨᱮᱱ ᱩᱱᱠᱩ ᱯᱨᱚᱵᱷᱩ ᱡᱤᱥᱩ ᱢᱟᱹᱥᱤ ᱨᱮᱱ ᱢᱮᱛᱟᱜ ᱢᱮ ᱩᱱᱠᱩ ᱪᱮᱞᱟ ᱠᱚᱠᱚ ᱪᱟᱞᱟᱣᱱᱟ ᱟᱨ ᱪᱮᱫ ᱠᱚ ᱚᱫᱷᱤᱠᱟᱨᱮ ᱮᱢᱟᱣᱟᱫ ᱠᱚ ᱛᱟᱦᱮᱸᱧᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱨ ᱛᱮᱦᱮᱧ ᱦᱚᱸ ᱤᱥᱚᱨᱟᱜ ᱠᱟᱛᱷᱟ ᱟᱢᱟᱜ ᱡᱤᱭᱚᱱ ᱨᱮ ᱯᱟᱹᱦᱤᱞ ᱫᱚᱢ ᱦᱤᱡᱩᱜ ᱠᱟᱱ ᱠᱷᱟᱡ, ᱥᱮ ᱢᱤᱫᱴᱮᱱ ᱚᱱᱠᱟᱱᱟᱜ ᱣᱟᱪᱚᱱ ᱥᱮ ᱚᱱᱠᱟᱱᱟᱜ ᱠᱟᱛᱷᱟ ᱛᱮᱦᱮᱧ ᱟᱢ ᱤᱥᱚᱨᱟᱜ ᱠᱟᱛᱷᱟ ᱦᱚᱛᱮ ᱛᱮᱢ ᱧᱟᱢ ᱫᱟ, ᱛᱚ ᱵᱟᱰᱟᱭ ᱠᱟᱢ ᱢᱤᱫᱴᱮᱡ ᱡᱟᱦᱟᱸᱭ ᱟᱢ ᱴᱷᱮᱡ ᱥᱟᱸᱫᱮᱥ ᱮ ᱟᱹᱜᱩ ᱟᱠᱟᱫᱼᱟ, ᱵᱟᱧᱪᱟᱣ ᱨᱮᱭᱟᱜ ᱥᱟᱸᱫᱮᱥ ᱮ ᱟᱹᱜᱩ ᱟᱠᱟᱫᱼᱟ᱾ ᱟᱫᱚ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱱᱚᱝᱠᱟᱱᱟᱜ ᱠᱟᱛᱷᱟ ᱵᱚᱱ ᱟᱸᱡᱚᱢᱟ᱾ ᱚᱱᱟ ᱤᱭᱟᱹᱛᱮ ᱢᱟ ᱟᱢᱟᱜ ᱢᱚᱱᱮ ᱠᱚ ᱦᱟᱱᱛᱮ ᱱᱟᱛᱮ ᱵᱟᱝ ᱦᱩᱫᱤᱥ ᱠᱟᱛᱮ ᱢᱩᱪᱟᱹᱫ ᱦᱟᱹᱵᱤᱡ ᱵᱷᱤᱰᱤᱭᱳ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱟᱨᱦᱚᱸ ᱤᱥᱚᱨᱟᱜ ᱠᱟᱛᱷᱟ ᱠᱚ, ᱤᱥᱚᱨᱟᱜ ᱦᱚᱨ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱠᱟᱢ᱾ ᱟᱨ ᱡᱟᱦᱟᱱᱟᱜ ᱠᱚᱭᱡᱚᱝ ᱨᱮᱭᱟᱜ ᱡᱟᱦᱟᱱᱟᱜ ᱱᱮᱦᱚᱨ ᱢᱮᱱᱟᱜ ᱠᱷᱟᱡ, ᱛᱚᱵᱮ ᱟᱞᱮᱭᱟᱜ ᱱᱚᱢᱵᱚᱨ ᱨᱮ ᱟᱢ ᱥᱚᱢᱯᱚᱨᱠ ᱢᱮ᱾ ᱟᱢ ᱞᱟᱹᱜᱤᱫ ᱮ ᱠᱚᱭ ᱡᱚᱝᱟ ᱟᱨ ᱤᱥᱥᱚᱨ ᱫᱚ ᱟᱢᱟᱜ ᱡᱤᱭᱚᱱ ᱨᱮ ᱵᱤᱥᱮᱥ ᱫᱟᱭᱟᱭ ᱫᱚᱦᱚᱭᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱟᱵᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱟᱜ ᱠᱟᱛᱷᱟ ᱡᱟᱣ ᱜᱮᱵᱚᱱ ᱟᱸᱡᱚᱢ ᱮᱫᱟ ᱟᱨ ᱟᱵᱚᱣᱟᱜ ᱢᱚᱱ ᱚᱱᱛᱚᱨ ᱨᱮ ᱫᱚᱦᱚ ᱠᱟᱛᱮ ᱛᱮᱦᱮᱧ ᱟᱵᱚ ᱠᱚ ᱢᱩᱫᱽ ᱨᱮᱜᱮ ᱱᱚᱝᱠᱟᱱ ᱠᱚ ᱵᱤᱥᱣᱟᱹᱥᱤ ᱦᱮᱱᱟᱜ ᱠᱚᱣᱟ, ᱱᱚᱝᱠᱟᱱ ᱠᱚ ᱤᱥᱥᱚᱨ ᱨᱮᱱ ᱜᱩᱛᱤ ᱠᱚ ᱢᱮᱱᱟᱜ ᱠᱚᱣᱟ, ᱱᱚᱝᱠᱟᱱ ᱠᱚ ᱤᱥᱥᱚᱨ ᱨᱮᱱ ᱜᱤᱫᱽᱨᱟᱹ ᱠᱚ ᱢᱮᱱᱟᱜ ᱠᱚᱣᱟ, ᱚᱠᱚᱭ ᱫᱚ ᱢᱟᱨᱟᱝ ᱢᱟᱨᱟᱝ ᱦᱟᱦᱟᱲᱟ ᱠᱟᱹᱢᱤ ᱠᱚ ᱧᱮᱞ ᱠᱟᱜᱼᱟ, ᱟᱴᱠᱟᱨ ᱠᱟᱜ ᱠᱚᱣᱟ ᱟᱨ ᱟᱠᱚᱣᱟᱜ ᱡᱤᱭᱚᱱ ᱨᱮ ᱟᱠᱚ ᱜᱚᱦᱟ ᱠᱚ ᱮᱢ ᱠᱟᱜᱼᱟ᱾ ᱟᱫᱚ ᱛᱮᱦᱮᱧ ᱟᱢ ᱢᱤᱫᱴᱮᱱ ᱦᱩᱫᱤᱥ ᱞᱮᱜᱟᱭ ᱢᱮ, ᱟᱢᱟᱜ ᱡᱤᱭᱚᱱ ᱨᱮ ᱪᱮᱫ ᱦᱟᱦᱟᱲᱟ ᱠᱟᱹᱢᱤ ᱤᱥᱥᱚᱨᱟᱜ ᱮᱢ ᱧᱮᱞ ᱠᱟᱜᱼᱟ? ᱟᱨ ᱡᱩᱫᱤ ᱚᱱᱠᱟ ᱞᱮᱠᱟᱱᱟᱜ ᱡᱩᱫᱤ ᱵᱟᱢ ᱧᱮᱞ ᱠᱟᱜ ᱠᱷᱟᱡ, ᱛᱮᱦᱮᱧ ᱦᱚᱸ ᱢᱟ ᱠᱩᱨᱩᱢᱩᱴᱩᱭ ᱢᱮ ᱤᱥᱥᱚᱨᱟᱜ ᱦᱚᱨ ᱨᱮ ᱛᱟᱲᱟᱢ ᱠᱟᱛᱮ, ᱡᱮᱢᱚᱱ ᱤᱧᱟᱹᱜ ᱡᱤᱭᱚᱱ ᱨᱮ ᱤᱧ ᱟᱭᱢᱟ ᱦᱟᱦᱟᱲᱟ ᱠᱟᱹᱢᱤ ᱠᱚᱧ ᱧᱮᱞ ᱟᱨ ᱤᱧ ᱦᱚᱸ ᱜᱩᱦᱟᱧ ᱞᱟᱹᱭ ᱫᱟᱲᱮᱭᱟᱜ, ᱟᱨ ᱚᱱᱟ ᱜᱩᱦᱟ ᱦᱚᱛᱮ ᱛᱮ ᱢᱤᱫ ᱮᱴᱟᱜ ᱠᱚᱠᱚ ᱟᱸᱡᱚᱢ ᱟᱨ ᱢᱤᱫᱴᱮᱡ ᱵᱟᱧᱪᱟᱣ ᱨᱮᱭᱟᱜ ᱟᱫᱷᱟᱨ ᱦᱩᱭᱩᱜ ᱟᱨ ᱵᱤᱥᱣᱟᱹᱥ ᱨᱮ ᱡᱟᱦᱟᱸᱭ ᱠᱚ ᱡᱟᱢᱟᱲᱚᱜ, ᱚᱱᱠᱟ ᱡᱮᱢᱚᱱ ᱦᱩᱭᱩᱜ᱾ ᱯᱨᱚᱵᱷᱩ ᱡᱤᱥᱩ ᱢᱟᱹᱥᱤ ᱛᱤᱥ ᱵᱷᱟᱹᱜᱤ ᱥᱚᱢᱵᱟᱫ ᱞᱟᱹᱭᱮᱫ ᱠᱟᱱ ᱛᱟᱦᱮᱸᱱᱟ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭ ᱛᱟᱦᱮᱸ ᱠᱟᱱᱟ ᱢᱟᱱᱣᱟ ᱨᱩᱯ ᱛᱮ, ᱩᱱ ᱡᱚᱠᱷᱮᱡ ᱵᱷᱟᱹᱜᱤ ᱥᱚᱢᱵᱟᱫ ᱠᱚᱭ ᱞᱟᱹᱭ ᱠᱮᱫᱟ᱾ ᱟᱨ ᱛᱤᱱᱨᱮ ᱥᱚᱢᱚᱭ ᱟᱨ ᱚᱠᱛᱮ ᱫᱚ ᱛᱤᱭᱟᱹᱜ ᱮᱱᱟ, ᱟᱡ ᱨᱮᱱ ᱪᱮᱞᱟ ᱠᱚᱭ ᱦᱚᱦᱚᱣᱟᱫ ᱠᱚᱣᱟ ᱟᱨ ᱵᱟᱨ ᱵᱟᱨ ᱦᱚᱲ ᱠᱟᱛᱮ ᱮ ᱡᱚᱲᱦᱟ ᱠᱮᱫ ᱠᱚᱣᱟ᱾ ᱟᱨ ᱚᱸᱰᱮ ᱢᱤᱫᱴᱮᱡ ᱦᱩᱠᱩᱢ ᱠᱚ ᱠᱟᱱᱟ, ᱚᱸᱰᱮ ᱢᱤᱫᱴᱮᱡ ᱚᱫᱷᱤᱠᱟᱨ ᱮ ᱮᱢᱟᱣ ᱠᱚ ᱠᱟᱱᱟ᱾ ᱫᱮᱞᱟ ᱚᱱᱟ ᱵᱟᱵᱚᱛ ᱨᱮᱵᱚᱱ ᱵᱟᱰᱟᱭᱟ, ᱧᱟᱢ ᱟᱵᱚᱱ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱢᱟᱨᱠ ᱮ ᱚᱞ ᱠᱟᱜ ᱵᱷᱟᱹᱜᱤ ᱥᱚᱢᱵᱟᱫ 6 ᱦᱟᱹᱴᱤᱧ 7 ᱠᱟᱹᱞᱤ ᱠᱷᱚᱱ ᱦᱟᱱᱛᱮ ᱞᱟᱦᱟ ᱥᱮᱫ ᱵᱚᱱ ᱯᱟᱲᱦᱟᱣ ᱤᱫᱤᱭᱟ᱾ ᱚᱸᱰᱮ ᱚᱞ ᱟᱠᱟᱱᱟ, उसने 12 को अपने पास बुलाया और उन्हें दो दो करके भेजने लगा और उन्हें अशुद्ध आत्माओं पर अधिकार दिया। उसने उन्हें आज्ञा दी, मार्ग के लिए लाठी छोड़ और कुछ ना लो, ना तो रोटी, ना झोली, ना बटुए में पैसे, परंतु जूतियां पहनो और दो दो कुर्ते ना पहनो। और उसने उनसे कहा, जहाँ कहीं तुम किसी घर में उतरो तो तब तक वहाँ से विदा ना हो, जब तक उसी घर में, तब तक विदा ना हो, तब तक उसी घर में ठहरे रहो। जिस स्थान के लोग तुम्हें ग्रहण न करें और तुम्हारे न सुने, वहाँ से चलते ही अपने तलवों की धूल झाड़ डालो, कि उन पर गवाही हो। जब उन्होंने जाकर प्रचार किया कि मन फिराओ, और दुष्ट आत्माओं को निकाला और बहुत सी बीमारियों पर तेल मलकर उन्हें चंगा किया। ᱛᱚᱵᱮ ᱯᱨᱚᱵᱷᱩ ᱡᱤᱥᱩ ᱢᱟᱹᱥᱤ ᱛᱤᱱᱨᱮ ᱟᱡ ᱨᱮᱱ ᱪᱮᱞᱟ ᱠᱚ ᱵᱟᱨ ᱵᱟᱨ ᱦᱚᱲ ᱠᱟᱛᱮ ᱥᱚᱸᱜᱮ ᱠᱟᱛᱮ ᱫᱤᱥᱚᱢ ᱨᱮᱭᱟᱜ ᱦᱟᱱᱟ ᱴᱚᱴᱷᱟ ᱱᱚᱣᱟ ᱴᱚᱴᱷᱟ ᱥᱟᱺᱜᱤᱧ ᱥᱟᱺᱜᱤᱧ ᱡᱟᱭᱜᱟ ᱛᱮ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱮ ᱠᱩᱞ ᱠᱮᱫ ᱠᱚᱣᱟ᱾ ᱡᱮᱢᱚᱱ ᱪᱮᱫᱟᱜ ᱱᱚᱣᱟ ᱫᱚ? ᱡᱮᱢᱚᱱ ᱚᱠᱚᱭ ᱤᱥᱚᱨᱟᱜ ᱠᱟᱛᱷᱟ ᱵᱟᱠᱚ ᱵᱟᱰᱟᱭ ᱠᱟᱜ, ᱵᱟᱧᱪᱟᱣ ᱨᱮᱭᱟᱜ ᱠᱟᱛᱷᱟ ᱚᱠᱚᱭ ᱵᱟᱠᱚ ᱵᱟᱰᱟᱭ ᱠᱟᱜ, ᱩᱱᱠᱩ ᱠᱚ ᱵᱟᱰᱟᱭ, ᱩᱱᱠᱩ ᱠᱚ ᱟᱸᱡᱚᱢ, ᱟᱨ ᱩᱱᱠᱩᱣᱟᱜ ᱡᱤᱭᱚᱱ ᱨᱮ ᱢᱤᱫᱴᱮᱡ ᱵᱟᱧᱪᱟᱣ ᱦᱩᱭᱩᱜ, ᱟᱨ ᱚᱠᱟ ᱤᱥᱚᱨᱟᱜ ᱢᱤᱫᱴᱮᱡ ᱢᱟᱨᱟᱝ ᱯᱚᱱᱛᱷᱟ ᱠᱟᱱ, ᱡᱮ ᱠᱤ ᱥᱮᱨᱢᱟ ᱨᱟᱡᱽ ᱫᱚ ᱡᱚᱛᱚ ᱦᱚᱲ ᱠᱚ ᱧᱟᱢ, ᱚᱱᱟ ᱡᱮᱢᱚᱱ ᱯᱩᱨᱟᱹᱜ᱾ ᱟᱨ ᱪᱮᱫ ᱮ ᱢᱮᱛᱟ ᱠᱚ ᱠᱟᱱᱟ? ᱟᱹᱥᱩᱫ ᱢᱤᱫᱴᱮᱡ ᱵᱟᱹᱲᱤᱡ ᱡᱤᱣ ᱥᱟᱯᱷᱟᱭ ᱨᱮᱭᱟᱜ ᱟᱡ ᱨᱮᱱ ᱪᱮᱞᱟ ᱠᱚ ᱚᱫᱷᱤᱠᱟᱨ ᱮ ᱮᱢᱟ ᱠᱚ ᱠᱟᱱᱟ᱾ ᱵᱟᱹᱲᱤᱡ ᱡᱤᱣ ᱚᱠᱚᱭ ᱠᱚᱨᱮ ᱠᱚ ᱞᱟᱜᱟᱣ ᱠᱚ᱾ ᱛᱮᱦᱮᱧ ᱟᱭᱢᱟ ᱩᱛᱟᱹᱨ ᱱᱚᱝᱠᱟ ᱠᱚ ᱧᱟᱢᱚᱜᱚᱜ ᱠᱟᱱᱟ ᱟᱛᱳ ᱨᱮ, ᱥᱚᱢᱟᱡᱽ ᱨᱮ, ᱪᱤᱠᱟᱹ ᱵᱟᱹᱲᱤᱡ ᱡᱤᱣ ᱠᱚ ᱥᱟᱵ ᱮᱫ ᱠᱚ ᱠᱷᱟᱱ ᱩᱱᱠᱩ ᱫᱚᱠᱚ ᱯᱟᱜᱽᱞᱟ ᱯᱟᱜᱽᱞᱤᱜ ᱠᱟᱱᱟ, ᱩᱱᱠᱩ ᱫᱚ ᱟᱞᱟᱜ ᱵᱟᱠᱟᱜ ᱠᱚ ᱨᱚᱲ ᱮᱫᱟ, ᱩᱱᱠᱩ ᱫᱚ ᱧᱤᱫᱟᱹ ᱧᱩᱛ ᱠᱚ ᱫᱟᱬᱟᱱ ᱠᱟᱱᱟ, ᱩᱱᱠᱩ ᱫᱚ ᱦᱟᱱᱛᱮ ᱱᱟᱛᱮ ᱠᱚ ᱵᱷᱟᱴᱠᱟᱣ ᱵᱟᱲᱟᱭ ᱠᱟᱱᱟ, ᱩᱱᱠᱩ ᱫᱚ ᱢᱤᱢᱤᱫ ᱠᱟᱛᱷᱟ ᱢᱚᱡᱟᱜ ᱵᱟᱠᱚ ᱵᱩᱡᱽ ᱫᱟᱲᱮᱭᱟᱜᱼᱟ, ᱟᱹᱣᱞᱟᱹ ᱵᱟᱹᱥᱩᱣᱟᱹ ᱟᱹᱣᱲᱤ ᱜᱮ ᱦᱟᱱᱛᱮ ᱱᱟᱛᱮ ᱠᱚ ᱫᱟᱬᱟᱱᱟ᱾ ᱢᱮᱛᱟᱜ ᱢᱮ ᱵᱟᱹᱲᱤᱡ ᱡᱤᱣᱮ ᱥᱟᱵ ᱠᱟᱫᱮᱭᱟ, ᱯᱟᱜᱚᱞ ᱦᱚᱲ ᱞᱮᱠᱟ ᱦᱟᱱᱛᱮ ᱱᱟᱛᱮ᱾ ᱢᱮᱱᱫᱟ ᱩᱱᱠᱩ ᱥᱟᱯᱷᱟ ᱠᱚ ᱨᱮᱭᱟᱜ ᱚᱫᱷᱤᱠᱟᱨ ᱮ ᱮᱢᱟᱜ ᱠᱚᱣᱟ, ᱫᱩ ᱵᱷᱟᱹᱜᱤ ᱥᱚᱢᱵᱟᱫ ᱞᱟᱹᱭ ᱯᱮ, ᱟᱨ ᱚᱱᱟ ᱥᱟᱶ ᱥᱟᱶᱛᱮ ᱚᱱᱟ ᱵᱟᱹᱲᱤᱡ ᱡᱤᱣ ᱡᱮᱢᱚᱱ ᱠᱚ ᱞᱟᱜᱟ ᱫᱟᱲᱮᱭᱟᱠᱚ, ᱚᱪᱚᱜ ᱫᱟᱲᱮᱭᱟᱠᱚ, ᱥᱟᱯᱷᱟ ᱫᱟᱲᱮᱭᱟᱠᱚ, ᱚᱱᱟ ᱨᱮᱭᱟᱜ ᱚᱫᱷᱤᱠᱟᱨ ᱮ ᱮᱢᱟᱜ ᱠᱚᱣᱟ᱾ ᱟᱨ ᱪᱮᱫ ᱮ ᱢᱮᱛᱟᱜ ᱠᱚᱣᱟ? ᱚᱠᱟ ᱚᱲᱟᱜ ᱨᱮ ᱟᱯᱮ ᱵᱟᱠᱚ ᱟᱛᱟᱝ ᱫᱟᱨᱟᱢ ᱯᱮ, ᱥᱮ ᱟᱯᱮ ᱵᱟᱠᱚ ᱛᱤᱱ ᱫᱷᱟᱹᱵᱤᱡ ᱟᱯᱮᱭᱟᱜ ᱚᱱᱟ ᱠᱟᱛᱷᱟ ᱵᱟᱠᱚ ᱟᱸᱡᱚᱢ, ᱩᱱ ᱫᱷᱟᱹᱵᱤᱡ ᱚᱸᱰᱮ ᱛᱟᱦᱮᱱ ᱯᱮ᱾ ᱟᱨ ᱡᱩᱫᱤ ᱠᱚ ᱟᱸᱡᱚᱢᱮᱫ ᱠᱟᱱ ᱠᱷᱟᱡ ᱟᱹᱰᱤ ᱢᱚᱡᱽ ᱜᱮ, ᱟᱨ ᱵᱟᱠᱚ ᱟᱸᱡᱚᱢᱮᱫ ᱠᱟᱱ ᱠᱷᱟᱡ ᱟᱨ ᱵᱟᱠᱚ ᱟᱛᱟᱝ ᱮᱫ ᱯᱮ ᱠᱷᱟᱡ ᱟᱯᱮ ᱚᱸᱰᱮ, ᱛᱚᱵᱮ ᱟᱯᱮᱭᱟᱜ ᱡᱟᱸᱜᱟ ᱞᱟᱛᱟᱨ ᱨᱮᱭᱟᱜ ᱫᱷᱩᱲᱤ ᱯᱮ ᱠᱚᱴᱟᱜ ᱦᱚᱴᱚ ᱠᱟᱜᱼᱟ᱾ ᱢᱤᱫ ᱫᱤᱱ ᱵᱤᱪᱟᱹᱨ ᱨᱮᱭᱟᱜ ᱫᱤᱱ ᱨᱮ ᱚᱱᱟ ᱡᱮᱢᱚᱱ ᱜᱩᱦᱟ ᱦᱩᱭᱩᱜ᱾ ᱟᱨ ᱤᱱᱟᱹ ᱞᱟᱛᱟᱨᱟᱜ ᱠᱟᱹᱞᱤ ᱨᱮ ᱢᱮᱱᱫᱟ, ᱟᱹᱰᱤ ᱟᱭᱢᱟ ᱩᱛᱟᱹᱨ ᱵᱮᱥᱟᱯᱷᱟ ᱡᱤᱣᱤ ᱠᱚ, ᱵᱟᱹᱲᱤᱡ ᱡᱤᱣᱤ ᱠᱚᱠᱚ ᱥᱟᱯᱷᱟ ᱠᱮᱫ ᱠᱚᱣᱟ, ᱟᱭᱢᱟ ᱜᱷᱟᱨᱚᱸᱡᱽ ᱠᱚ ᱥᱟᱯᱷᱟ ᱠᱮᱫᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱪᱮᱫᱟᱜ ᱤᱧ ᱞᱟᱹᱭ ᱟᱵᱚᱱ ᱠᱟᱱᱟ, ᱱᱚᱣᱟ ᱠᱟᱹᱞᱤ ᱪᱮᱫᱟᱜ ᱯᱟᱲᱦᱟᱣ ᱠᱟᱛᱮ ᱪᱮᱫᱟᱜ ᱟᱯᱮ ᱥᱟᱢᱟᱝ ᱨᱮ ᱛᱮᱦᱮᱧ ᱤᱧ ᱢᱮᱱᱫᱟ, ᱡᱮ ᱠᱤ ᱚᱠᱚᱭ ᱵᱷᱟᱹᱜᱤ ᱥᱚᱢᱵᱟᱫ ᱛᱮᱦᱮᱧ ᱮ ᱞᱟᱹᱭᱮᱫ ᱠᱟᱱ, ᱤᱥᱚᱨ ᱥᱮᱫ ᱠᱷᱚᱱ ᱢᱤᱫᱴᱮᱱ ᱢᱟᱨᱟᱝ ᱯᱚᱱᱛᱷᱟ ᱩᱱᱤᱭᱟᱜ ᱡᱤᱭᱚᱱ ᱨᱮ ᱢᱮᱱᱟᱜᱼᱟ, ᱟᱡ ᱨᱮᱱ ᱜᱤᱫᱽᱨᱟᱹ ᱠᱚ ᱞᱟᱹᱜᱤᱫ, ᱡᱮᱢᱚᱱ ᱩᱱᱤ ᱦᱚᱛᱮᱛᱮ ᱞᱟᱹᱭᱟᱠᱚ, ᱟᱨ ᱚᱱᱟ ᱠᱟᱛᱷᱟ ᱩᱱᱤ ᱦᱚᱛᱮᱛᱮ ᱡᱮᱢᱚᱱ ᱡᱟᱹᱦᱤᱨᱚᱜ ᱟᱨ ᱟᱭᱢᱟ ᱦᱚᱲ ᱵᱟᱧᱪᱟᱣ ᱠᱚ ᱧᱟᱢ᱾ ᱚᱱᱟ ᱤᱭᱟᱹᱛᱮ ᱛᱮᱦᱮᱧ ᱡᱩᱫᱤ ᱟᱢ ᱥᱟᱢᱟᱝ ᱨᱮ ᱤᱥᱚᱨᱟᱜ ᱠᱟᱛᱷᱟ ᱞᱟᱹᱭᱚᱜᱚᱜ ᱠᱟᱱ ᱠᱷᱟᱡ, ᱛᱚᱵᱮ ᱚᱠᱚᱭ ᱟᱢ ᱥᱟᱢᱟᱝ ᱨᱮᱭ ᱞᱟᱹᱭᱮᱫ ᱠᱟᱱ, ᱡᱟᱹᱨᱩᱲ ᱢᱤᱫᱴᱤᱡ ᱤᱥᱚᱨᱟᱜ ᱯᱚᱱᱛᱷᱟ ᱠᱟᱱᱟ, ᱡᱤᱠᱟᱹ ᱟᱢ ᱥᱟᱢᱟᱝ ᱨᱮ, ᱚᱱᱟ ᱤᱭᱟᱹᱛᱮ ᱛᱮᱦᱮᱧ ᱟᱢᱟᱜ ᱞᱩᱛᱩᱨ ᱛᱮ ᱟᱢᱮᱢ ᱟᱸᱡᱚᱢ ᱫᱟ᱾ ᱢᱤᱫᱴᱤᱡ ᱤᱥᱚᱨᱟᱜ ᱯᱚᱱᱛᱷᱟ ᱢᱮᱱᱟᱜᱼᱟ ᱟᱨ ᱤᱥᱚᱨ ᱵᱟᱵᱟᱣᱟᱜ ᱩᱱᱤ ᱨᱮ ᱫᱟᱭᱟ ᱢᱮᱱᱟᱜᱼᱟ᱾ ᱱᱚᱝᱠᱟ ᱞᱮᱠᱟᱱᱟᱜ ᱡᱟᱹᱨᱩᱲ ᱤᱥᱚᱨᱟᱜ ᱵᱷᱚᱨ ᱠᱟᱱᱟ ᱩᱱᱤᱭᱟᱜ ᱡᱤᱭᱚᱱ ᱨᱮ᱾ ᱚᱱᱟ ᱤᱭᱟᱹᱛᱮ ᱛᱮᱦᱮᱧ ᱡᱩᱫᱤ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱟᱢ ᱚᱱᱟ ᱟᱛᱟᱝ ᱢᱮ, ᱟᱢᱟᱜ ᱢᱚᱱ ᱨᱮ ᱚᱱᱟ ᱦᱩᱫᱤᱥ ᱞᱮᱜᱟᱭ ᱢᱮ, ᱠᱷᱟᱹᱱᱫᱽᱨᱤᱧ ᱢᱚᱱ ᱛᱮ ᱚᱱᱟ ᱜᱟᱸᱰᱚᱱ ᱢᱮ, ᱡᱮ ᱠᱤ ᱚᱱᱟ ᱦᱚᱛᱮ ᱛᱮ ᱟᱢ ᱪᱮᱫ ᱵᱟᱧᱪᱟᱣ ᱮᱢ ᱧᱟᱢ ᱫᱟ, ᱥᱮ ᱟᱢ ᱤᱥᱚᱨ ᱫᱚ ᱟᱢ ᱛᱩᱞᱩᱡ ᱪᱮᱫ ᱜᱟᱞᱢᱟᱨᱟᱣ ᱥᱟᱱᱟᱭᱮᱫᱮ ᱠᱟᱱᱟ, ᱟᱢ ᱠᱷᱟᱹᱱᱫᱽᱨᱤᱧ ᱢᱚᱱ ᱛᱮ ᱦᱩᱫᱤᱥ ᱦᱩᱭᱩᱜ ᱛᱟᱢᱟ᱾ ᱪᱮᱫᱟᱜ ᱛᱮ ᱤᱥᱚᱨ ᱵᱟᱵᱟ ᱫᱚ ᱢᱟᱱᱣᱟ ᱠᱚ ᱟᱡ ᱞᱮᱠᱟᱭ ᱥᱤᱨᱡᱟᱹᱣ ᱟᱠᱟᱫ ᱠᱚᱣᱟ, ᱟᱨ ᱩᱱᱟᱹᱜ ᱫᱩᱞᱟᱹᱲ ᱢᱮᱱᱟᱜ ᱛᱟᱭᱟ ᱤᱥᱚᱨᱟᱜ, ᱡᱮ ᱠᱤ ᱛᱤᱱᱨᱮ ᱢᱟᱱᱣᱟ ᱠᱚ ᱠᱟᱹᱭᱜᱷᱟᱹᱴ ᱨᱮᱠᱚ ᱯᱟᱲᱟᱣᱱᱟ, ᱵᱟᱹᱲᱤᱡ ᱵᱟᱹᱲᱤᱡ ᱠᱟᱹᱭᱜᱷᱟᱹᱴ, ᱮᱲᱮ ᱯᱷᱟᱹᱥᱤᱭᱟᱹ ᱨᱮᱭᱟᱜ ᱠᱟᱹᱭᱜᱷᱟᱹᱴ, ᱟᱨ ᱟᱹᱰᱤ ᱵᱟᱹᱲᱤᱡ ᱫᱩᱨᱫᱚᱥᱟ ᱦᱩᱭᱮᱱ ᱛᱟᱠᱚᱣᱟ᱾ ᱛᱚᱵᱮ ᱩᱱᱨᱮ ᱢᱟᱱᱣᱟ ᱠᱚ ᱤᱥᱚᱨ ᱵᱟᱵᱟ ᱫᱚ ᱱᱤᱱᱟᱹᱜ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ, ᱢᱮᱛᱟᱜ ᱢᱮ ᱯᱨᱚᱵᱷᱩ ᱡᱤᱥᱩ ᱢᱟᱹᱥᱤ, ᱱᱚᱣᱟ ᱫᱷᱟᱹᱨᱛᱤ ᱛᱮᱭ ᱠᱩᱞ ᱠᱮᱫᱮᱭᱟ ᱟᱨ ᱠᱨᱩᱥ ᱠᱟᱴ ᱨᱮ ᱫᱟᱲᱮ ᱮᱢ ᱠᱟᱛᱮ ᱡᱚᱛᱚ ᱠᱚ ᱞᱟᱹᱜᱤᱫ ᱮ ᱨᱟᱠᱟᱵ ᱠᱮᱫᱮᱭᱟ, ᱡᱮᱢᱚᱱ ᱡᱚᱛᱚ ᱵᱟᱧᱪᱟᱣ ᱠᱚ ᱧᱟᱢ᱾ ᱤᱥᱚᱨᱟᱜ ᱚᱱᱠᱟᱱ ᱯᱚᱱᱛᱷᱟ ᱠᱟᱱᱟ᱾ ᱚᱱᱟ ᱤᱭᱟᱹᱛᱮ ᱛᱮᱦᱮᱧ ᱟᱢ ᱞᱟᱹᱜᱤᱫ ᱦᱚᱸ ᱤᱥᱚᱨᱟᱜ ᱯᱚᱱᱛᱷᱟ ᱢᱮᱱᱟᱜᱼᱟ᱾ ᱟᱢ ᱡᱮᱢᱚᱱ ᱵᱟᱧᱪᱟᱣ ᱮᱢ ᱧᱟᱢ, ᱩᱱᱤᱭᱟᱜ ᱠᱟᱛᱷᱟ ᱨᱮᱢᱟ ᱵᱤᱥᱣᱟᱹᱥᱚᱜ ᱢᱮ ᱟᱨ ᱛᱮᱦᱮᱧ ᱠᱷᱚᱱ ᱫᱷᱟᱹᱨᱛᱤ ᱛᱟᱲᱟᱢ ᱞᱟᱹᱜᱤᱫ ᱢᱚᱡᱽᱵᱩᱛᱤ ᱛᱮ ᱟᱨᱦᱚᱸ ᱛᱤᱸᱜᱩ ᱴᱟᱨᱦᱟᱜ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱯᱩᱥᱴᱟᱹᱣ ᱛᱮᱢ ᱵᱟᱰᱟᱭ ᱠᱟᱜᱼᱟ, ᱤᱥᱚᱨ ᱵᱟᱵᱟᱣᱟᱜ ᱯᱚᱱᱛᱷᱟ ᱫᱚ ᱟᱡ ᱨᱮᱱ ᱜᱤᱫᱽᱨᱟᱹ ᱠᱚ ᱚᱠᱚᱭ ᱟᱭᱟᱜ ᱠᱟᱛᱷᱟ ᱠᱚ ᱞᱟᱹᱭᱮᱫ ᱠᱟᱱ, ᱩᱱᱠᱩ ᱠᱚ ᱞᱟᱹᱜᱤᱫ ᱪᱮᱫ ᱠᱟᱱᱟ, ᱱᱚᱣᱟ ᱯᱩᱥᱴᱟᱹᱣ ᱛᱮ ᱟᱢ ᱛᱮᱦᱮᱧᱮᱢ ᱵᱟᱰᱟᱭ ᱠᱟᱜᱼᱟ᱾ ᱟᱨ ᱟᱢᱟᱜ ᱡᱤᱭᱚᱱ ᱨᱮ ᱢᱟᱨᱟᱝ ᱯᱷᱮᱨᱟᱣ ᱦᱩᱭᱩᱜᱼᱟ᱾ ᱱᱚᱣᱟ ᱠᱚ ᱠᱟᱛᱷᱟ ᱛᱮᱦᱮᱧ ᱟᱸᱡᱚᱢ ᱞᱮᱠᱷᱟᱡ ᱮᱢ, ᱢᱚᱱ ᱚᱱᱛᱚᱨ ᱨᱮ ᱫᱚᱦᱚ ᱞᱮᱠᱷᱟᱡ, ᱱᱚᱝᱠᱟᱱᱟᱜ ᱵᱤᱥᱣᱟᱹᱥ ᱟᱢ ᱨᱮ ᱦᱩᱭ ᱠᱟᱱᱟ ᱡᱮ ᱠᱤ ᱟᱢᱟᱜ ᱡᱤᱭᱚᱱ ᱵᱚᱫᱚᱞᱚᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱢᱟ ᱟᱯᱮ ᱡᱚᱛᱚ ᱠᱚ ᱡᱤᱥᱩ ᱢᱟ᱾